ᱱᱚᱜᱼᱚᱭ ᱯᱮ ᱧᱮᱞᱮᱫ ᱠᱟᱱ ᱱᱚᱣᱟ ᱪᱤᱛᱟᱹᱨ ᱫᱚ ᱥᱟᱱᱛᱟᱲᱤ ᱱᱤᱭᱩᱡᱽ ᱨᱮ ᱢᱤᱫ ᱢᱟᱦᱟ ᱢᱟᱲᱟᱝ ᱨᱮᱜᱮ ᱯᱮ ᱧᱮᱞ ᱟᱠᱟᱫᱟ᱾ ᱩᱲᱤᱥᱥᱟ ᱯᱚᱱᱚᱛ ᱵᱟᱞᱮᱥᱚᱨ ᱡᱮᱞᱟ ᱡᱚᱞᱮᱥᱚᱨ ᱵᱞᱚᱠ ᱵᱟᱜᱽᱢᱟᱨᱤ ᱟᱹᱛᱩ ᱨᱮᱭᱟᱜ ᱜᱷᱚᱴᱚᱱᱟ᱾ ᱯᱨᱚᱥᱟᱥᱚᱱ ᱨᱮᱱ ᱦᱚᱲ ᱡᱳᱨ ᱡᱩᱞᱩᱢ ᱠᱟᱛᱮ ᱞᱩᱜᱩ ᱴᱩᱰᱩ ᱟᱨ ᱨᱟᱢᱡᱤᱛ ᱦᱮᱢᱵᱨᱚᱢᱟᱜ ᱟᱯᱱᱟᱨ ᱡᱩᱢᱤ ᱪᱮᱛᱟᱱ ᱨᱮ ᱛᱤᱸᱜᱩ ᱚᱲᱟᱜ ᱠᱚ ᱨᱟᱹᱯᱩᱫ ᱟᱠᱟᱫᱟ᱾ ᱚᱱᱟ ᱠᱷᱟᱹᱛᱤᱨ ᱛᱮᱦᱮᱧ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱚᱱᱟ ᱞᱟᱹᱭᱛᱮ ᱫᱩᱯᱲᱩᱵ ᱠᱚ ᱥᱟᱯᱲᱟᱣ ᱞᱮᱫᱟ᱾ ᱪᱚᱞᱚ ᱮᱱᱠᱷᱟᱱ ᱚᱱᱟ ᱫᱩᱯᱲᱩᱵ ᱨᱮ ᱢᱟᱹᱡᱷᱤ ᱯᱟᱨᱜᱟᱱᱟ ᱢᱚᱦᱚᱞ ᱪᱮᱫ ᱠᱚ ᱜᱚᱴᱟ ᱠᱮᱫᱟ, ᱚᱱᱟᱜᱮ ᱟᱞᱮᱨᱮᱱ ᱨᱤᱯᱳᱨᱴᱟᱨ ᱥᱩᱵᱨᱚᱛᱚ ᱢᱩᱨᱢᱩᱭ ᱵᱷᱮᱡᱟᱣ ᱟᱠᱟᱫ ᱨᱤᱯᱳᱨᱴ ᱛᱟᱞᱟ ᱛᱮᱵᱚᱱ ᱵᱟᱲᱟᱭ ᱞᱮᱜᱮ᱾ ᱩᱲᱤᱥᱥᱟ ᱯᱚᱱᱚᱛ ᱵᱟᱞᱮᱥᱚᱨ ᱦᱚᱱᱚᱛ ᱡᱚᱞᱮᱥᱚᱨ ᱵᱚᱱᱚᱛ ᱨᱮᱱᱟᱜ ᱟᱨᱟᱨᱯᱩᱨ ᱯᱚᱧᱪᱟᱭᱮᱛ ᱨᱮ ᱢᱮᱱᱟᱜ ᱵᱟᱜᱽᱢᱟᱨᱤ ᱟᱹᱛᱩ᱾ ᱚᱸᱰᱮ ᱪᱟᱞᱟᱣᱮᱱ 10 ᱢᱟᱹᱦᱤᱛ ᱦᱤᱞᱳᱜ ᱡᱟᱦᱟᱸ ᱫᱚ ᱞᱩᱜᱩ ᱴᱩᱰᱩ ᱟᱨ ᱨᱟᱢᱡᱤᱛ ᱦᱮᱢᱵᱨᱚᱢ ᱛᱤᱠᱤᱱᱟᱜ ᱚᱲᱟᱜ ᱫᱩᱣᱟᱹᱨ ᱯᱩᱞᱤᱥ ᱛᱟᱦᱮᱱ ᱚᱠᱛᱚ ᱨᱮᱜᱮ RI ᱟᱨ ᱛᱚᱦᱥᱤᱞᱫᱟᱨ ᱠᱤᱱ ᱨᱟᱹᱯᱩᱫ ᱠᱟᱛᱮᱫ ᱡᱟᱦᱟᱸ ᱛᱤᱱᱟᱹᱜ ᱚᱲᱟᱜ ᱫᱩᱣᱟᱹᱨ ᱨᱮᱱᱟᱜ ᱥᱟᱢᱟᱱ ᱟᱨ ᱚᱲᱟᱜ ᱦᱚᱸᱠᱤᱱ ᱞᱚ ᱛᱚᱨᱚᱡ ᱞᱮᱫᱼᱟ ᱮᱴᱟᱜ ᱴᱷᱟᱶ ᱨᱮ ᱤᱫᱤ ᱠᱟᱛᱮᱫ᱾ ᱢᱮᱱᱠᱷᱟᱱ ᱚᱱᱟ ᱠᱚ ᱧᱮᱞ ᱠᱟᱛᱮᱫ ᱟᱨ ᱚᱱᱟ ᱠᱚ ᱨᱮᱱᱟᱜ ᱠᱟᱛᱷᱟ ᱠᱚ ᱟᱸᱡᱚᱢ ᱠᱟᱛᱮᱫ ᱛᱮᱦᱮᱧ ᱢᱟᱹᱡᱷᱤ ᱯᱟᱨᱜᱟᱱᱟ ᱢᱚᱦᱚᱞ ᱠᱚ ᱛᱟᱛᱟᱣ ᱞᱮᱱᱟ, ᱥᱟᱶᱛᱮ ᱛᱮᱦᱮᱧ ᱦᱚᱸ ᱫᱩᱯᱲᱩᱵ ᱠᱚ ᱫᱚᱦᱚ ᱞᱮᱫᱼᱟ᱾ ᱚᱱᱟ ᱫᱩᱯᱲᱩᱵ ᱫᱚᱦᱚ ᱚᱠᱛᱚ ᱨᱮᱜᱮ ᱯᱩᱞᱤᱥ ᱯᱨᱚᱥᱟᱥᱚᱱᱤᱠ RI ᱛᱚᱦᱥᱤᱞᱫᱟᱨ ᱩᱯᱚᱥᱛᱷᱤᱛ ᱠᱚ ᱦᱮᱡ ᱞᱮᱱ ᱛᱟᱦᱮᱸᱫ, ᱚᱸᱰᱮ ᱠᱚ ᱦᱮᱡ ᱞᱮᱱ ᱛᱟᱦᱮᱸᱫ᱾ ᱢᱮᱱᱠᱷᱟᱱ ᱚᱸᱰᱮ ᱱᱩᱠᱩ ᱠᱚᱣᱟᱜ ᱤᱫᱤ ᱠᱟᱛᱮ ᱢᱤᱫ ᱫᱷᱟᱯᱥᱟ ᱫᱷᱟᱯᱥᱤ ᱦᱩᱭ ᱞᱮᱱᱟ, ᱢᱮᱱᱫᱚ ᱨᱚᱯᱚᱲ ᱨᱟᱯᱟᱪᱟᱜ ᱪᱟᱞᱟᱜ ᱠᱟᱱ ᱛᱟᱦᱮᱸᱫ᱾ ᱮᱱᱛᱮ ᱨᱮᱦᱚᱸ ᱨᱚᱯᱚᱲ ᱨᱟᱯᱟᱪᱟᱜ ᱨᱮ ᱱᱚᱣᱟ ᱴᱷᱟᱹᱣᱠᱟᱹᱭᱮᱱᱟ ᱡᱮ ᱵᱟᱝᱟ, ᱟᱯᱮ ᱡᱩᱫᱤ ᱯᱮ ᱠᱚᱨᱟᱣᱟ, ᱪᱮᱫ ᱯᱮ ᱠᱚᱨᱟᱣᱟ? ᱵᱟᱝ, ᱩᱱᱠᱩ ᱠᱚ ᱞᱟᱹᱭ ᱠᱮᱜᱼᱟ NM centre ᱠᱚ ᱠᱚᱨᱟᱣᱟ᱾ ᱢᱮᱱᱠᱷᱟᱱ ᱪᱮᱫ ᱠᱷᱟᱹᱛᱤᱨ ᱱᱚᱣᱟ ᱨᱮᱱᱟᱜ ᱟᱯᱮ ᱢᱤᱫᱴᱤᱡ ᱯᱨᱩᱯᱷ ᱫᱮᱠᱷᱟᱣ ᱯᱮ᱾ ᱮᱱᱠᱷᱟᱱ ᱩᱱᱠᱩ ᱯᱨᱩᱯᱷ ᱠᱚ ᱞᱟᱹᱭ ᱠᱮᱜᱼᱟ, ᱵᱟᱝᱟ, ᱯᱟᱴᱟ ᱥᱟᱠᱟᱢ ᱱᱚᱣᱟ ᱨᱮᱞᱮ ᱠᱚᱨᱟᱣ ᱠᱟᱜᱼᱟ᱾ ᱱᱩᱠᱩ ᱠᱚ ᱞᱟᱹᱭ ᱠᱮᱜᱼᱟ, ᱟᱞᱮ ᱩᱱᱟᱹᱜ ᱥᱮᱨᱢᱟ ᱞᱮ ᱛᱟᱦᱮᱱᱟ, ᱢᱮᱱᱠᱷᱟᱱ ᱟᱞᱮ ᱡᱚᱢᱤᱫᱟᱨ ᱠᱚ ᱯᱟᱴᱟ ᱥᱟᱠᱟᱢ ᱠᱚ ᱮᱢ ᱠᱟᱜ ᱞᱮᱭᱟ, ᱛᱚ ᱟᱯᱮ ᱟᱨᱦᱚᱸ ᱪᱮᱫ ᱯᱟᱴᱟ ᱥᱟᱠᱟᱢ ᱯᱮ ᱫᱮᱠᱷᱟᱣᱟ? ᱚᱱᱟ ᱤᱫᱤ ᱠᱟᱛᱮᱫ ᱯᱩᱞᱤᱥ ᱯᱨᱚᱥᱟᱥᱚᱱᱤᱠ ᱟᱨ ᱡᱟᱦᱟᱸ ᱛᱤᱱᱟᱹᱜ ᱜᱮ ᱥᱚᱨᱠᱟᱨ ᱟᱢᱟᱞᱤ ᱨᱮᱱ ᱦᱚᱲ ᱠᱚ ᱦᱮᱡ ᱞᱮᱱᱟ, ᱩᱱᱠᱩ ᱵᱮᱠᱷᱟᱹᱛᱤᱨ ᱠᱟᱛᱮᱫ ᱚᱱᱟ ᱠᱚ ᱨᱟᱹᱯᱩᱫᱟ ᱢᱮᱱᱛᱮ, ᱢᱮᱱᱠᱷᱟᱱ ᱵᱟᱝ ᱠᱚ ᱨᱟᱹᱯᱩᱫ ᱞᱮᱜᱼᱟ᱾ ᱩᱱᱠᱩ ᱴᱷᱮᱱ ᱦᱚᱸ ᱵᱚᱛᱚᱨ ᱦᱮᱡ ᱮᱱᱟ᱾ ᱛᱚ ᱚᱱᱟ ᱤᱫᱤ ᱠᱟᱛᱮ ᱛᱮᱦᱮᱧ ᱢᱟᱹᱡᱷᱤ ᱯᱟᱨᱜᱟᱱᱟ ᱢᱚᱦᱚᱞ ᱱᱚᱣᱟ ᱨᱟᱭ ᱠᱮᱜᱼᱟ, ᱡᱩᱫᱤ ᱠᱚ ᱨᱟᱹᱯᱩᱫᱟ ᱢᱮᱱᱠᱷᱟᱱ ᱱᱚᱰᱮ ᱫᱤᱛᱤᱭᱚ ᱠᱚᱞᱤᱝᱜᱚ ᱱᱚᱜᱚᱨ ᱡᱩᱫᱽᱫᱷᱚ ᱦᱩᱭᱩᱜᱼᱟ ᱢᱮᱱᱛᱮ ᱠᱚ ᱴᱷᱟᱹᱣᱠᱟᱹ ᱜᱚᱴᱟ ᱠᱮᱜᱼᱟ ᱟᱨ ᱱᱚᱰᱮ ᱢᱟᱭᱟᱢ ᱞᱤᱸᱜᱤᱜᱼᱟ ᱢᱮᱱᱛᱮ ᱱᱚᱣᱟ ᱦᱚᱸᱠᱚ ᱞᱟᱹᱭ ᱠᱮᱜᱼᱟ᱾ ᱟᱨ ᱡᱟᱦᱟᱸᱭ ᱯᱨᱚᱥᱟᱥᱚᱱᱤᱠ ᱮ ᱦᱤᱡᱩᱜ, ᱩᱱᱤ ᱫᱚ ᱟᱜᱼᱥᱟᱨ ᱠᱟᱹᱯᱤ ᱟᱛᱮᱫ ᱥᱤᱫᱩ ᱠᱟᱹᱱᱦᱩ, ᱪᱟᱸᱫᱽ ᱵᱷᱟᱭᱨᱳ, ᱛᱤᱞᱠᱟᱹ ᱵᱟᱵᱟ ᱵᱤᱨᱥᱟᱹ ᱢᱩᱱᱰᱟᱹ ᱞᱮᱠᱟ ᱚᱱᱠᱟ ᱞᱮᱠᱟ ᱠᱚ ᱦᱩᱞᱟ ᱢᱮᱱᱛᱮ ᱠᱚ ᱞᱟᱹᱭ ᱦᱚᱪᱚ ᱠᱮᱜᱼᱟ ᱟᱨ ᱚᱸᱰᱮ ᱠᱷᱚᱱᱟᱜ ᱠᱚ ᱞᱟᱜᱟ ᱠᱚᱣᱟ ᱢᱮᱱᱛᱮ ᱠᱚ ᱞᱟᱹᱭ ᱦᱚᱪᱚ ᱠᱮᱜᱼᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱵᱩᱫᱷᱤᱨᱟᱢ ᱢᱟᱹᱡᱷᱤ, ᱵᱟᱞᱮᱥᱚᱨ ᱡᱤᱞᱟ ᱢᱟᱹᱡᱷᱤ ᱯᱟᱨᱜᱟᱱᱟ ᱢᱚᱦᱚᱞ ᱠᱳᱚᱨᱰᱤᱱᱮᱴᱚᱨ᱾ ᱜᱚᱢᱠᱮ, ᱛᱮᱦᱮᱧ ᱪᱮᱫ ᱫᱷᱟᱯᱥᱟ ᱫᱷᱟᱯᱥᱤ ᱪᱮᱫ ᱦᱩᱭᱮᱱᱟ ᱛᱮᱦᱮᱧ, ᱪᱮᱫ ᱠᱷᱟᱹᱛᱤᱨ ᱱᱟᱦᱟᱜ? ᱟᱫᱚ ᱱᱚᱣᱟ ᱛᱮᱦᱮᱧ ᱵᱟᱜᱽᱢᱟᱨᱤ ᱟᱹᱛᱩ ᱨᱮ ᱫᱷᱟᱯᱥᱟ ᱫᱷᱟᱯᱥᱤ ᱫᱚ ᱦᱟᱸᱜ ᱱᱚᱰᱮ ᱟᱵᱚᱨᱮᱱ ᱦᱚᱲ ᱠᱚ ᱚᱲᱟᱜ ᱠᱟᱛᱮ ᱠᱚ ᱛᱟᱦᱮᱸ ᱞᱮᱱᱟ᱾ ᱟᱨ ᱛᱮᱦᱮᱧ ᱯᱩᱞᱤᱥ ᱵᱟᱞᱟ ᱦᱮᱡ ᱠᱟᱛᱮ ᱚᱱᱟ ᱚᱲᱟᱜ ᱠᱚ ᱨᱟᱹᱯᱩᱫᱟ, ᱚᱱᱟ ᱡᱷᱟᱹᱱᱴᱤ ᱠᱚ ᱢᱟᱜᱟ᱾ ᱟᱫᱚ ᱚᱱᱟᱜᱮ ᱦᱟᱸᱜ ᱫᱷᱟᱯᱥᱟ ᱫᱷᱟᱯᱥᱤ ᱨᱮᱱᱟᱜ ᱠᱟᱛᱷᱟ ᱫᱚ᱾ ᱩᱱᱠᱩ ᱱᱚᱰᱮ ᱵᱟᱠᱚ ᱛᱟᱦᱮᱸ ᱦᱚᱪᱚ ᱟᱠᱚᱣᱟ, ᱱᱚᱣᱟ ᱚᱲᱟᱜ ᱠᱚ ᱨᱟᱹᱯᱩᱫ ᱛᱟᱠᱚᱣᱟ, ᱱᱚᱰᱮ ᱠᱷᱚᱱ ᱠᱚ ᱞᱟᱜᱟ ᱠᱚᱣᱟ᱾ ᱪᱮᱫᱟᱜ ᱱᱟᱦᱟᱜ? ᱪᱮᱫ? ᱞᱟᱜᱟ ᱫᱚ ᱦᱟᱸᱜ ᱚᱱᱟᱜᱮ ᱟᱞᱮ ᱞᱮ ᱞᱟᱹᱭ ᱠᱮᱜᱼᱟ ᱡᱮ ᱪᱮᱫᱟᱜ ᱯᱮ ᱞᱟᱜᱟ ᱠᱚᱣᱟ, ᱟᱯᱟᱛᱚᱛᱚ ᱡᱩᱫᱤ ᱯᱮ ᱞᱟᱜᱟ ᱠᱚᱣᱟ, ᱩᱱᱠᱩ ᱯᱮ ᱱᱳᱴᱤᱥ ᱟᱠᱟᱫ ᱠᱚᱣᱟ? ᱚᱸᱰᱮ ᱠᱚ ᱞᱟᱹᱭ ᱠᱮᱜᱼᱟ, ᱵᱟᱝᱟ, ᱟᱞᱮ ᱫᱚ ᱵᱟᱞᱮ ᱱᱳᱴᱤᱥ ᱟᱠᱟᱫ ᱠᱚᱣᱟ᱾ ᱱᱤᱛᱚᱜ ᱪᱤᱠᱟᱹ ᱛᱮᱯᱮ ᱞᱟᱜᱟ ᱠᱚᱣᱟ? ᱪᱮᱫ ᱠᱷᱟᱹᱛᱤᱨ ᱯᱮ ᱞᱟᱜᱟ ᱠᱚᱣᱟ? ᱵᱟᱝᱟ, ᱱᱚᱰᱮ ᱟᱞᱮ ᱮᱱᱮᱢ ᱥᱮᱱᱴᱟᱨ ᱞᱮ ᱵᱮᱱᱟᱣᱟ, ᱜᱚᱵᱷᱢᱮᱱᱴ ᱟᱜ ᱥᱮᱠᱥᱚᱱ ᱟᱠᱟᱱᱟ, ᱟᱨ ᱱᱚᱰᱮ ᱢᱟ ᱱᱚᱣᱟ ᱢᱟ ᱜᱳᱪᱚᱨ ᱡᱟᱭᱜᱟ ᱠᱟᱱᱟ, ᱟᱠᱚ ᱚᱪᱚᱜ ᱢᱟᱠᱚ, ᱱᱚᱰᱮ ᱟᱞᱮ ᱜᱚᱵᱷᱢᱮᱱᱴ ᱟᱜ ᱚᱱᱠᱟ ᱦᱮᱡ ᱟᱠᱟᱱᱟ ᱮᱱᱮᱢ ᱥᱮᱱᱴᱟᱨ, ᱚᱱᱟ ᱠᱚ ᱠᱚᱨᱟᱣᱟ᱾ ᱟᱯᱮ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱪᱮᱫ ᱱᱩᱠᱩ ᱴᱷᱮᱱ ᱪᱮᱫ ᱜᱚᱲᱚ ᱥᱚᱯᱚᱦᱚᱫ ᱛᱟᱦᱮᱱ ᱠᱟᱱᱟ? ᱟᱞᱮ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱱᱩᱠᱩ ᱴᱷᱮᱱ ᱜᱚᱲᱚ ᱥᱚᱯᱚᱦᱚᱫ ᱫᱚ, ᱟᱞᱮ ᱛᱮᱦᱮᱧ ᱱᱩᱠᱩ ᱠᱚ ᱞᱟᱜᱟ ᱠᱚᱣᱟ ᱟᱵᱚᱨᱮᱱ ᱦᱚᱲ ᱠᱚ, ᱡᱩᱫᱤ ᱠᱚ ᱟᱠᱚᱣᱟᱜ ᱚᱲᱟᱜ ᱰᱷᱤᱯᱟᱹ ᱠᱷᱚᱱ ᱠᱚ ᱞᱟᱜᱟ ᱠᱚᱣᱟ, ᱩᱱᱠᱩ ᱡᱩᱫᱤ ᱜᱳᱪᱚᱨ ᱨᱮ ᱢᱮᱱᱟᱜ ᱠᱚᱣᱟ, ᱚᱱᱟᱵᱟᱫᱤ ᱨᱮ ᱢᱮᱱᱟᱜ ᱠᱚᱣᱟ, ᱚᱱᱟ ᱢᱤᱫᱴᱟᱝ ᱟᱞᱮᱭᱟᱜ ᱜᱚᱲᱚ ᱥᱚᱯᱚᱦᱚᱫ ᱥᱮ ᱟᱞᱮᱭᱟᱜ ᱫᱟᱹᱵᱤ ᱫᱚ ᱥᱮ ᱟᱞᱮᱭᱟᱜ ᱠᱟᱛᱷᱟ ᱫᱚ ᱱᱚᱣᱟ ᱠᱟᱱᱟ, ᱩᱱᱠᱩ ᱜᱚᱵᱷᱢᱮᱱᱴᱟᱜ ᱜᱟᱭᱤᱰᱞᱟᱭᱤᱱ ᱚᱱᱩᱥᱟᱨ ᱛᱮ ᱩᱱᱠᱩ ᱠᱚ ᱞᱟᱜᱟ ᱠᱚᱢᱟ, ᱢᱟᱱᱟ ᱫᱚ ᱵᱟᱝᱟ᱾ ᱟᱫᱚ ᱜᱚᱢᱠᱮ, ᱱᱚᱰᱮ ᱧᱮᱞᱚᱜ ᱠᱟᱱᱟ, ᱜᱚᱢᱠᱮ, ᱱᱚᱰᱮ ᱚᱱᱟᱵᱟᱫᱤ ᱨᱮ ᱢᱮᱱᱟᱜ, ᱜᱳᱪᱚᱨ ᱨᱮ ᱢᱮᱱᱟᱜ ᱠᱚᱣᱟ, ᱱᱩᱠᱩ ᱢᱟ ᱵᱟᱝ ᱱᱳᱴᱤᱥ ᱨᱮ, ᱚᱱᱟ ᱢᱟ ᱥᱚᱨᱠᱟᱨᱟᱜ ᱡᱟᱭᱜᱟ ᱠᱟᱱᱟ, ᱪᱮᱫᱟᱜ ᱠᱚ ᱱᱳᱴᱤᱥ ᱟᱠᱚᱣᱟ? ᱵᱟᱝᱟ, ᱢᱤᱫ ᱦᱚᱲᱮ ᱛᱟᱦᱮᱱ ᱢᱟᱱᱮ ᱫᱚ ᱩᱱᱤ ᱢᱟᱹᱱᱢᱤ ᱠᱟᱱᱟᱭ, ᱩᱱᱤ ᱱᱳᱴᱤᱥᱟᱭ ᱜᱮ ᱫᱚᱨᱠᱟᱨᱚᱜ ᱠᱟᱱᱟ᱾ ᱚᱱᱟ ᱫᱚ ᱱᱤᱭᱚᱢ ᱠᱟᱱᱟ, ᱚᱱᱟ ᱥᱟᱝᱵᱤᱫᱷᱟᱱᱤᱠ ᱚᱫᱷᱤᱠᱟᱨ ᱠᱟᱱᱟ, ᱵᱮᱵᱚᱥᱛᱷᱟ ᱠᱟᱱᱟ᱾ ᱢᱤᱫ ᱦᱚᱲ ᱛᱟᱦᱮᱱ ᱢᱟᱱᱮ ᱩᱱᱤ ᱫᱚ ᱟᱡᱟᱜ ᱢᱳᱣᱞᱤᱠ ᱚᱫᱷᱤᱠᱟᱨ ᱢᱮᱱᱟᱜᱼᱟ, ᱱᱚᱣᱟ ᱵᱷᱟᱨᱚᱛ ᱫᱤᱥᱚᱢ ᱨᱮ ᱥᱮ ᱱᱚᱣᱟ ᱚᱛ ᱨᱮ ᱛᱟᱦᱮᱸ ᱫᱟᱲᱮᱭᱟᱜᱼᱟ᱾ ᱡᱩᱫᱤ ᱛᱟᱦᱮᱸ ᱟᱠᱟᱱᱟ, ᱛᱚᱵᱮ ᱩᱱᱤᱢ ᱚᱪᱚᱜ ᱮ ᱠᱷᱟᱱ ᱫᱚ ᱩᱱᱤ ᱫᱚ ᱢᱟᱲᱟᱝ ᱵᱟᱲᱟᱭ ᱦᱚᱪᱚ ᱦᱩᱭᱩᱜᱼᱟ, ᱞᱟᱹᱭᱟᱭ ᱦᱩᱭᱩᱜᱼᱟ, "ᱱᱚᱰᱮ ᱠᱷᱚᱱ ᱥᱟᱦᱟᱜ ᱢᱮ᱾" ᱛᱚ ᱱᱚᱝᱠᱟ ᱧᱮᱞᱚᱜ ᱠᱟᱱᱟ, ᱜᱚᱴᱟ ᱫᱤᱥᱚᱢ ᱜᱮ ᱟᱯᱮ ᱟᱹᱫᱤᱵᱟᱹᱥᱤ ᱠᱚᱣᱟᱜ ᱱᱚᱝᱠᱟ ᱜᱮ ᱦᱟᱞᱚᱛ ᱦᱩᱭᱩᱜ ᱠᱟᱱᱟ, ᱪᱮᱫᱟᱜ? ᱟᱫᱚ ᱟᱹᱫᱤᱵᱟᱹᱥᱤ ᱠᱚᱣᱟᱜ ᱪᱮᱫ ᱛᱟᱯᱮ ᱠᱚᱢᱡᱩᱨᱤ ᱟᱯᱮᱭᱟᱜ? ᱟᱹᱫᱤᱵᱟᱹᱥᱤ ᱠᱚᱣᱟᱜ ᱦᱟᱞᱚᱛ ᱦᱩᱭᱩᱜ ᱠᱟᱱᱟ ᱱᱚᱣᱟ ᱠᱷᱟᱹᱛᱤᱨ ᱛᱮ, ᱚᱱᱟ ᱫᱚ ᱟᱠᱚ ᱡᱟᱦᱟᱸᱭ ᱠᱚ ᱠᱚᱨᱟᱣᱮᱫᱼᱟ, ᱩᱱᱠᱩᱣᱟᱜ ᱫᱚ ᱢᱤᱫᱴᱟᱝ ᱱᱚᱣᱟ ᱫᱚ ᱟᱠᱚᱣᱟᱜ ᱩᱭᱦᱟᱹᱨ ᱥᱮ ᱟᱠᱚᱣᱟᱜ ᱯᱨᱤ ᱯᱞᱟᱱ ᱪᱚᱠᱠᱚᱨ ᱠᱟᱱᱟ, ᱛᱮᱦᱮᱧ ᱟᱹᱫᱤᱵᱟᱹᱥᱤ ᱠᱚ ᱱᱚᱣᱟ ᱵᱷᱟᱨᱚᱛ ᱫᱤᱥᱚᱢ ᱨᱮᱠᱚ ᱢᱩᱪᱟᱹᱫ ᱵᱚᱱᱟ ᱥᱮᱠᱚ ᱪᱟᱵᱟ ᱵᱚᱱᱟ᱾ ᱟᱫᱚ ᱚᱱᱟ ᱞᱮᱠᱟᱛᱮ ᱟᱞᱮ ᱢᱟᱹᱡᱷᱤ ᱯᱟᱨᱜᱟᱱᱟ ᱢᱚᱦᱚᱞ ᱞᱮ ᱩᱭᱦᱟᱹᱨᱚᱜ ᱠᱟᱱᱟ ᱡᱮ ᱛᱮᱦᱮᱧ ᱟᱵᱚ ᱵᱟᱵᱚᱱ ᱡᱩᱢᱤᱫᱚᱜᱼᱟ, ᱟᱵᱚ ᱛᱮᱦᱮᱧ ᱟᱹᱭᱫᱟᱹᱨᱤ ᱠᱟᱛᱷᱟ ᱵᱟᱵᱚᱱ ᱵᱟᱰᱟᱭᱟ, ᱟᱹᱭᱤᱱ ᱠᱟᱛᱷᱟ ᱵᱟᱵᱚᱱ ᱥᱮᱬᱟᱭᱟ, ᱛᱚᱵᱮ ᱠᱷᱟᱱ ᱫᱚ ᱟᱵᱚ ᱛᱮᱦᱮᱧ ᱡᱟᱦᱟᱸᱭ ᱜᱮ ᱦᱮᱡ ᱠᱟᱛᱮ ᱟᱡᱟᱜ ᱠᱟᱛᱷᱟ ᱞᱮᱠᱟᱛᱮ ᱞᱟᱜᱟ ᱵᱚᱱᱟ ᱥᱮ ᱟᱵᱚ ᱠᱚ ᱱᱚᱸᱰᱮ ᱠᱷᱚᱱ ᱠᱚ ᱥᱟᱦᱟ ᱵᱚᱱᱟ᱾ ᱟᱹᱰᱤ ᱟᱭᱢᱟ ᱥᱟᱨᱦᱟᱣ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱵᱟᱞᱮᱥᱚᱨ ᱡᱤᱞᱟ ᱜᱚᱝᱜᱟᱫᱷᱚᱨᱯᱩᱨ ᱴᱚᱞᱟ ᱨᱮᱱ ᱠᱤᱱ ᱢᱟᱹᱡᱷᱤ ᱯᱟᱨᱜᱟᱱᱟ ᱢᱚᱦᱚᱞ ᱨᱮᱱ ᱠᱤᱱ ᱢᱤᱫ ᱠᱟᱹᱢᱤᱭᱟᱹ ᱠᱟᱱᱟᱞᱤᱧ, ᱵᱚᱥᱛᱟ ᱵᱞᱚᱠ ᱨᱮᱱ ᱥᱮᱠᱨᱮᱴᱟᱨᱤ ᱠᱟᱱᱟᱞᱤᱧ᱾ ᱟᱫᱚ ᱜᱚᱢᱠᱮ, ᱱᱚᱰᱮ ᱧᱮᱞᱚᱜ ᱠᱟᱱᱟ, ᱱᱚᱣᱟ ᱴᱚᱞᱟ ᱨᱮ ᱛᱮᱦᱮᱧ ᱟᱹᱫᱤᱵᱟᱹᱥᱤ ᱠᱚ ᱞᱟᱜᱟ ᱠᱮᱫ ᱠᱚᱣᱟ ᱱᱟᱦᱟᱜ, ᱟᱯᱮ ᱴᱚᱞᱟ ᱨᱮᱦᱚᱸ ᱠᱚ ᱞᱟᱜᱟ ᱠᱚᱣᱟ, ᱚᱱᱟ ᱤᱫᱤ ᱠᱟᱛᱮ ᱪᱮᱫ ᱟᱹᱵᱤᱱᱟᱜ ᱨᱟᱭ ᱛᱟᱦᱮᱱ ᱠᱟᱱᱟ? ᱟᱹᱞᱤᱧᱟᱜ ᱨᱟᱭ ᱱᱚᱣᱟ ᱠᱟᱱᱟ, ᱡᱮᱦᱮᱛᱩ ᱟᱵᱚ ᱟᱹᱫᱤᱵᱟᱹᱥᱤ ᱠᱚ ᱵᱟ ᱥᱟᱱᱛᱟᱲ ᱠᱚ ᱵᱟᱵᱚᱱ ᱡᱩᱢᱤᱫ ᱟᱠᱟᱱᱟ ᱟᱨ ᱵᱟᱵᱚᱱ ᱡᱩᱢᱤᱫᱚᱜᱼᱟ ᱱᱚᱣᱟ ᱢᱟᱹᱡᱷᱤ ᱯᱟᱨᱜᱟᱱᱟ ᱢᱚᱦᱚᱞᱟᱜ ᱥᱤᱥᱴᱮᱢ ᱞᱮᱠᱟᱛᱮ, ᱠᱷᱟᱱ ᱫᱚ ᱜᱚᱴᱟ ᱜᱮᱠᱚ ᱞᱟᱜᱟ ᱵᱚᱱᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱟᱫᱚ ᱜᱚᱢᱠᱮ, ᱱᱚᱣᱟ ᱠᱚ ᱞᱟᱹᱜᱤᱫ ᱟᱯᱮ ᱪᱮᱫ ᱢᱤᱫᱴᱤᱡ ᱵᱮᱵᱚᱥᱛᱷᱟ ᱯᱮ ᱩᱰᱩᱠ ᱠᱟᱜᱼᱟ? ᱟᱞᱮ ᱱᱚᱣᱟ ᱵᱮᱵᱚᱥᱛᱷᱟ ᱞᱮ ᱩᱰᱩᱠ ᱠᱟᱜᱼᱟ ᱡᱮ ᱠᱤ ᱯᱨᱚᱛᱮᱠ ᱴᱚᱞᱟ ᱠᱤ ᱴᱚᱞᱟ ᱟᱵᱚᱨᱤᱱ ᱟᱹᱫᱤᱵᱟᱹᱥᱤ ᱠᱚ ᱵᱟ ᱥᱟᱱᱛᱟᱲ ᱠᱚ, ᱩᱱᱠᱩ ᱞᱮ ᱥᱚᱪᱮᱛᱚᱱᱮᱫ ᱠᱚᱣᱟ ᱱᱚᱣᱟ ᱢᱟᱹᱡᱷᱤ ᱯᱟᱨᱜᱟᱱᱟ ᱢᱚᱦᱚᱞᱟᱜ ᱥᱤᱥᱴᱮᱢ ᱞᱮᱠᱟᱛᱮ᱾ ᱥᱚᱪᱮᱛᱚᱱ ᱠᱟᱛᱮ ᱩᱱᱠᱩ ᱢᱟᱹᱡᱷᱤ ᱠᱚ ᱞᱮᱠᱟᱛᱮ ᱟᱵᱚ ᱞᱮ ᱡᱩᱢᱤᱫ ᱦᱚᱪᱚᱭᱮᱫ ᱠᱚᱣᱟ᱾ ᱟᱫᱚ ᱜᱚᱢᱠᱮ, ᱛᱮᱦᱮᱧ ᱡᱩᱫᱤ ᱩᱱᱠᱩ ᱯᱨᱚᱥᱟᱥᱚᱱᱤᱠ ᱡᱳᱨ ᱡᱚᱵᱚᱥ ᱡᱩᱫᱤ ᱱᱚᱣᱟ ᱡᱟᱭᱜᱟ ᱡᱩᱫᱤ ᱠᱚ ᱛᱮᱦᱮᱧ ᱠᱚ ᱨᱟᱹᱯᱩᱫ ᱠᱮᱭᱟ, ᱟᱯᱮ ᱪᱮᱫ ᱯᱮ ᱪᱤᱠᱟᱹ ᱠᱮᱭᱟ? ᱡᱚᱵᱚᱨᱡᱚᱥᱛᱤ ᱢᱟᱠᱚ ᱨᱟᱹᱯᱩᱫ ᱞᱮᱫᱼᱟ ᱢᱤᱫ ᱡᱮᱠᱷᱟ, ᱛᱚ ᱚᱱᱟ ᱛᱮᱦᱮᱧ ᱡᱩᱫᱤ ᱠᱚ ᱨᱟᱹᱯᱩᱫ ᱠᱮᱭᱟ, ᱪᱮᱫ ᱯᱮ ᱛᱮᱦᱮᱧ ᱡᱩᱫᱤ ᱠᱚ ᱨᱟᱹᱯᱩᱫ ᱠᱮᱭᱟ, ᱦᱩᱭᱛᱳ ᱞᱟᱹᱲᱦᱟᱹᱭ ᱦᱩᱭ ᱠᱚᱜᱼᱟ ᱩᱱᱠᱩ ᱥᱟᱞᱟᱜ, ᱛᱩᱯᱤᱥᱟ ᱦᱩᱭ ᱠᱚᱜᱼᱟ, ᱛᱩᱯᱤᱥᱟ ᱢᱟ ᱦᱩᱭᱩᱜ ᱠᱟᱱ ᱜᱮᱭᱟ, ᱞᱟᱹᱲᱦᱟᱹᱭ ᱦᱩᱭᱩᱜᱼᱟ, ᱛᱚ ᱛᱟᱯᱟᱢ ᱦᱚᱸ ᱦᱩᱭ ᱠᱚᱜᱼᱟ᱾ ᱦᱚᱸ, ᱛᱟᱯᱟᱢ ᱦᱚᱸ ᱦᱩᱭ ᱠᱚᱜᱼᱟ᱾ ᱟᱹᱰᱤ ᱟᱭᱢᱟ ᱥᱟᱨᱦᱟᱣ ᱜᱚᱢᱠᱮ᱾ ᱟᱹᱞᱤᱧᱟᱜ ᱩᱯᱨᱩᱢ ᱦᱩᱭᱩᱜ ᱠᱟᱱᱟ ᱜᱷᱚᱱᱚᱥᱟᱢ ᱢᱩᱨᱢᱩ, ᱟᱨ ᱢᱚᱭᱩᱨᱵᱷᱚᱸᱡᱽ ᱰᱤᱥᱴᱨᱤᱠᱴ ᱨᱟᱥᱜᱳᱵᱤᱱᱫᱯᱩᱨ ᱵᱞᱚᱠ ᱰᱮᱲᱥᱩᱲ ᱡᱤᱯᱤ ᱨᱤᱱᱤᱡ ᱯᱤᱲ ᱯᱟᱨᱜᱟᱱᱟ ᱠᱟᱱᱟ᱾ ᱟᱫᱚ ᱜᱚᱢᱠᱮ, ᱟᱯᱮ ᱢᱟᱹᱡᱷᱤ ᱯᱟᱨᱜᱟᱱᱟ ᱢᱚᱦᱚᱞ ᱱᱚᱣᱟ ᱠᱚ ᱤᱫᱤ ᱠᱟᱛᱮ ᱪᱮᱫᱟᱜ ᱯᱮ ᱛᱟᱛᱟᱣᱮᱱᱟ? ᱪᱮᱫ ᱠᱷᱟᱹᱛᱤᱨ? ᱱᱚᱣᱟ ᱠᱚ ᱤᱫᱤ ᱠᱟᱛᱮ ᱛᱟᱛᱟᱣ ᱨᱮᱱᱟᱜ ᱫᱚ ᱱᱚᱣᱟ ᱜᱮ ᱦᱩᱭᱩᱜ ᱠᱟᱱᱟ ᱠᱟᱨᱚᱱ ᱫᱚ, ᱡᱮ ᱢᱟᱹᱡᱷᱤ ᱢᱟᱯᱟᱧᱡᱤ ᱵᱮᱵᱚᱥᱛᱟ ᱡᱟᱦᱟᱸ ᱛᱟᱦᱮᱸ ᱠᱟᱱᱟ, ᱚᱱᱟ ᱱᱩᱠᱩ ᱮᱴᱟᱜ ᱜᱟᱛᱟᱠ ᱨᱤᱱ ᱵᱟᱹᱭ ᱵᱟᱹᱭ ᱛᱮ ᱱᱚᱣᱟ ᱠᱚ ᱢᱟᱞᱚᱴ ᱤᱫᱤᱭᱮᱫᱼᱟ᱾ ᱮᱵᱚᱝ ᱟᱵᱚᱨᱤᱱ ᱢᱟᱹᱡᱷᱤ ᱢᱟᱯᱟᱧᱡᱤ ᱠᱚᱦᱚᱸ ᱟᱠᱚ ᱛᱮ ᱟᱠᱚᱣᱟᱜ ᱟᱹᱭᱤᱱ ᱫᱷᱟᱨᱟ ᱵᱟᱠᱚ ᱵᱟᱲᱟᱭ ᱫᱟᱲᱮᱭᱟᱜ ᱠᱟᱱᱟ, ᱵᱟ ᱟᱠᱚᱣᱟᱜ ᱵᱮᱵᱚᱥᱛᱟ ᱵᱟᱠᱚ ᱵᱟᱲᱟᱭ ᱫᱟᱲᱮᱭᱟᱜ ᱠᱟᱱᱟ᱾ ᱡᱟᱦᱟᱸ ᱠᱤ ᱱᱚᱣᱟ ᱢᱟᱹᱡᱷᱤ ᱢᱟᱯᱟᱧᱡᱤ ᱵᱮᱵᱚᱥᱛᱟ ᱠᱤᱥᱠᱩ ᱨᱟᱡᱽ ᱚᱢᱚᱞ ᱠᱷᱚᱱᱟᱜ ᱪᱟᱭᱜᱟᱲ, ᱪᱟᱢᱯᱟᱜᱟᱲ, ᱪᱤᱨᱩᱜᱟᱲ, ᱠᱚᱭᱰᱟᱜᱟᱲ, ᱵᱟᱦᱟᱜᱟᱲ, ᱵᱟᱫᱚᱲᱤᱜᱟᱲ ᱨᱮ ᱱᱚᱣᱟ ᱵᱮᱵᱚᱥᱛᱟ ᱠᱚ ᱵᱮᱱᱟᱣ ᱞᱮᱫᱼᱟ᱾ ᱤᱱᱟᱹ ᱯᱚᱨᱮ ᱚᱱᱟ ᱵᱮᱵᱚᱥᱛᱷᱟ ᱜᱮ ᱦᱩᱭ ᱞᱮᱱᱟ ᱫᱚᱨᱵᱟᱨ ᱪᱟᱹᱴᱟᱹᱱᱤ ᱞᱩᱜᱩᱵᱩᱨᱩ ᱜᱷᱟᱱᱴᱟ ᱵᱟᱲᱤ ᱨᱮᱦᱚᱸ ᱱᱚᱣᱟ ᱵᱮᱵᱚᱥᱛᱷᱟ ᱠᱚ ᱫᱚᱦᱚ ᱞᱮᱫ ᱜᱮᱭᱟ᱾ ᱤᱱᱟᱹ ᱯᱚᱨᱮ ᱡᱮᱛᱮ ᱵᱮᱲᱮ ᱥᱤᱫᱩ ᱠᱟᱹᱱᱦᱩ, ᱵᱤᱨᱥᱟᱹ ᱢᱩᱱᱰᱟᱹ, ᱛᱤᱞᱠᱟᱹ ᱢᱟᱹᱡᱷᱤ ᱞᱟᱹᱲᱦᱟᱹᱭ ᱠᱮᱜᱼᱟ ᱠᱚ ᱵᱨᱤᱴᱤᱥ ᱥᱚᱨᱠᱟᱨ ᱥᱟᱞᱟᱜ 1785 ᱥᱟᱞ ᱠᱷᱚᱱᱟᱜ, ᱛᱚ ᱚᱱᱟ ᱚᱢᱚᱞ ᱨᱮ ᱵᱨᱤᱴᱤᱥ ᱜᱚᱵᱷᱢᱮᱱᱴ ᱱᱚᱣᱟ ᱢᱟᱹᱡᱷᱤ ᱢᱟᱯᱟᱧᱡᱤ ᱵᱮᱵᱚᱥᱛᱷᱟ ᱫᱚ ᱯᱨᱚᱛᱷᱚᱢ ᱢᱟᱱᱱᱚᱛᱟᱭ ᱮᱢᱟᱫ ᱛᱟᱦᱮᱸᱫᱚᱜᱼᱟ᱾ ᱮᱵᱚᱝ ᱟᱵᱚ ᱱᱚᱣᱟ ᱡᱮ ᱥᱟᱱᱛᱟᱲ ᱯᱚᱨᱜᱚᱱᱟ ᱴᱮᱱᱰᱮᱱᱥᱤ ᱟᱠᱴ ᱟᱨ ᱪᱷᱳᱴᱳᱱᱟᱜᱽᱯᱩᱨ ᱴᱮᱱᱰᱮᱱᱥᱤ ᱟᱠᱴ ᱨᱮᱦᱚᱸ ᱱᱚᱣᱟ ᱢᱟᱹᱡᱷᱤ ᱢᱟᱯᱟᱧᱡᱤ ᱵᱮᱵᱚᱥᱛᱷᱟ ᱫᱚ ᱢᱮᱱᱟᱜ ᱜᱮᱭᱟ᱾ ᱛᱚ ᱱᱚᱣᱟ ᱠᱚ ᱧᱮᱞ ᱠᱟᱛᱮ ᱰᱚᱠᱴᱚᱨ ᱟᱢᱵᱮᱫᱠᱚᱨ ᱛᱤᱱ ᱡᱚᱦᱚᱜ ᱥᱚᱝᱵᱤᱫᱷᱟᱱᱮ ᱚᱞ ᱠᱮᱜᱼᱟ ᱱᱤ, ᱚᱱᱟ ᱚᱠᱛᱚ ᱨᱮᱦᱚᱸ ᱱᱚᱣᱟ ᱢᱟᱹᱡᱷᱤ ᱢᱟᱯᱟᱧᱡᱤ ᱵᱮᱵᱚᱥᱛᱷᱟ ᱫᱚ ᱥᱚᱝᱵᱤᱫᱷᱟᱱ ᱟᱨᱴᱤᱠᱤᱞ 12 ᱮᱵᱚᱝ ᱟᱨᱴᱤᱠᱤᱞ 13(3) ᱠᱚ, 244(1) ᱟᱨ ᱱᱚᱣᱟ ᱡᱮ ᱟᱵᱚ ᱯᱚᱧᱪᱟᱭᱮᱛ ᱨᱟᱡᱽ ᱚᱫᱷᱤᱱᱤᱭᱚᱢ ᱟᱨ ᱥᱩᱯᱨᱤᱢ ᱠᱳᱨᱴ ᱱᱚᱣᱟ ᱠᱚ ᱤᱫᱤ ᱠᱟᱛᱮ ᱜᱚᱢᱠᱮ ᱱᱟᱦᱟᱜ ᱡᱟᱡᱽᱢᱮᱱᱴ ᱨᱮᱦᱚᱸ ᱱᱚᱣᱟ ᱢᱟᱹᱡᱷᱤ ᱢᱟᱯᱟᱧᱡᱤ ᱟᱫᱚ ᱱᱟᱦᱟᱜ ᱜᱚᱢᱠᱮ, ᱱᱚᱣᱟ ᱠᱚ ᱤᱫᱤ ᱠᱟᱛᱮ ᱟᱯᱮ ᱪᱮᱫ ᱯᱟᱹᱣᱲᱤ ᱯᱮ ᱞᱟᱦᱟ ᱟᱠᱟᱫᱼᱟ? ᱱᱩᱠᱩ ᱪᱮᱫ ᱞᱮᱠᱟᱛᱮ ᱱᱟᱯᱟᱭ ᱥᱟᱺᱦᱤᱡ ᱠᱚ ᱛᱟᱦᱮᱱᱟ ᱢᱮᱱᱛᱮ? ᱱᱚᱣᱟ ᱠᱚ ᱵᱮᱵᱚᱥᱛᱷᱟ ᱤᱫᱤ ᱠᱟᱛᱮ ᱱᱚᱰᱮ ᱪᱮᱫ ᱞᱮᱠᱟᱨᱮ ᱱᱟᱯᱟᱭ ᱥᱟᱺᱦᱤᱡ ᱠᱚ ᱛᱟᱦᱮᱱᱟ ᱮᱵᱚᱝ ᱱᱩᱠᱩ ᱦᱚᱲ ᱱᱚᱰᱮ ᱠᱷᱚᱱ ᱵᱟᱠᱚ ᱩᱪᱷᱮᱫ ᱫᱟᱲᱮᱭᱟᱠᱚᱣᱟ, ᱚᱱᱟ ᱞᱟᱜᱟᱫ ᱛᱮᱫᱚ ᱱᱚᱰᱮᱱ ᱠᱚ ᱢᱟᱹᱡᱷᱤ ᱢᱟᱯᱟᱧᱡᱤ ᱥᱚᱪᱮᱛᱚᱱ ᱦᱩᱭᱩᱜ ᱠᱟᱱᱟ ᱮᱵᱚᱝ ᱱᱚᱣᱟ ᱟᱰᱮ ᱴᱚᱞᱟ ᱨᱤᱱ ᱢᱟᱹᱡᱷᱤ ᱢᱟᱯᱟᱧᱡᱤ ᱦᱚᱸ ᱵᱮᱨᱮᱫ ᱦᱩᱭᱩᱜ ᱠᱟᱱᱟ ᱵᱟ ᱥᱚᱪᱮᱛᱚᱱ ᱦᱩᱭᱩᱜ ᱠᱟᱱᱟ᱾ ᱟᱹᱰᱤ ᱟᱭᱢᱟ ᱥᱟᱨᱦᱟᱣ ᱜᱚᱢᱠᱮ᱾